ᱥᱟᱱᱟᱢ ᱠᱚ ᱡᱚᱦᱟᱨ ᱜᱮ, ᱟᱹᱞᱤᱧ ᱯᱟᱥᱴᱟ ᱠᱷᱚᱱ ᱛᱮᱦᱮᱧ ᱫᱚᱞᱤᱧ ᱯᱨᱚᱯᱳᱡᱽ ᱠᱟᱱᱟ ᱛᱟᱵᱚᱱ ᱟᱵᱚᱭᱤᱡ ᱢᱮᱰᱟᱢ᱾ ᱡᱚᱦᱟᱨ, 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 I love you. ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱞᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱜᱼᱚᱭ ᱛᱟᱵᱚ ᱨᱩᱴᱤ ᱵᱮᱱᱟᱣ ᱦᱩᱭᱩᱜ ᱠᱟᱱᱟ ᱛᱮᱦᱮᱧ ᱫᱚ᱾ ᱟᱫᱚ ᱵᱮᱞᱟᱣ ᱦᱩᱭ ᱠᱮᱜᱼᱟᱹᱧ ᱡᱚᱛᱚ, ᱟᱨ ᱱᱚᱜᱼᱚᱭ ᱥᱟᱨᱮᱡ ᱤᱧ ᱫᱚ ᱱᱚᱜᱼᱚᱭ ᱱᱚᱝᱠᱟᱧ ᱜᱩᱞᱟᱹᱭ ᱡᱚᱛᱚ᱾ ᱵᱷᱟᱨᱚᱛ, ᱯᱟᱠᱤᱥᱛᱟᱱ, ᱤᱱᱰᱤᱭᱟ᱾ ᱟᱨ ᱠᱮᱢᱨᱟᱢᱮᱱ ᱫᱚ ᱦᱮᱡ ᱟᱠᱟᱱᱟᱭ ᱛᱮᱦᱮᱧ ᱫᱚ᱾ ᱦᱚᱞᱟ ᱵᱷᱤᱰᱤᱭᱳ ᱵᱟᱹᱞᱤᱧ ᱟᱲᱟᱜ ᱟᱠᱟᱫᱼᱟ, ᱵᱷᱤᱰᱤᱭᱳ ᱵᱟᱭ ᱛᱟᱦᱮᱸ ᱠᱟᱱ ᱛᱟᱦᱮᱱᱟ᱾ ᱟᱫᱚ ᱠᱚᱱᱴᱮᱱᱴ ᱯᱟᱱᱛᱮ ᱦᱮᱡ ᱟᱠᱟᱱᱟ ᱱᱚᱛᱮ ᱨᱟᱭᱨᱚᱝᱯᱩᱨ ᱵᱟᱡᱟᱨ᱾ ᱫᱷᱩᱢ ᱛᱟ ᱱᱟ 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 ᱱᱟ᱾ ᱟᱨ ᱚᱱᱛᱮ ᱨᱮ ᱵᱟᱹᱵᱩ ᱛᱟᱹᱠᱤᱱ ᱠᱤᱱ ᱚᱞᱚᱜ ᱠᱟᱱᱟ᱾ ᱦᱟᱱᱛᱮ ᱦᱟᱯᱮᱧ ᱨᱚᱸᱜᱚᱜ ᱠᱟᱱᱟ ᱢᱮᱥᱮ᱾ ᱟᱨ ᱱᱚᱛᱮ ᱨᱮ ᱤᱧ ᱢᱟᱧ ᱨᱤᱫ ᱠᱮᱜᱼᱟ, ᱦᱟᱱᱛᱮ ᱨᱮ ᱟᱡ ᱮ ᱪᱤᱠᱟᱹᱭᱮᱫ ᱟᱢ ᱜᱚ? ᱤᱥᱤᱱ ᱤᱧ᱾ ᱡᱚᱛᱚ ᱦᱚᱲ ᱛᱮᱞᱮ ᱠᱟᱹᱢᱤ ᱠᱟᱱᱟ ᱪᱮ? ᱩᱛᱩ ᱠᱚᱫᱚ ᱦᱚᱞᱟ ᱨᱮ ᱵᱮᱱᱟᱣ ᱴᱷᱤᱠ ᱟᱠᱟᱱᱟ᱾ ᱨᱟᱹᱯᱩᱫ ᱨᱟᱹᱯᱩᱫ ᱚᱲᱟᱜ ᱛᱟᱞᱮ᱾ ᱚᱱᱮ ᱚᱱᱠᱟ ᱧᱮᱞᱚᱜ ᱠᱟᱱᱟ ᱨᱟᱹᱯᱩᱫ ᱨᱟᱹᱯᱩᱫ᱾ ᱟᱨ ᱱᱚᱜᱼᱚᱭ ᱛᱟᱵᱚ ᱤᱥᱤᱱ ᱮᱱᱟ, ᱛᱤᱱᱟᱹᱜ ᱴᱤ ᱜᱟᱱ ᱜᱮ ᱦᱩᱭᱩᱜᱼᱟ᱾ ᱳ, ᱥᱟᱵ ᱜᱮ ᱵᱟᱹᱧ ᱥᱟᱵ ᱧᱟᱢ ᱮᱫᱟ᱾ ᱱᱚᱜᱼᱚᱭ᱾ ᱡᱚᱢ ᱦᱩᱭᱩᱜᱼᱟ᱾ ᱟᱨ ᱦᱚᱞᱟᱱᱟᱜ ᱩᱛᱩ ᱥᱟᱨᱮᱡ ᱟᱠᱟᱱᱟ, ᱱᱚᱣᱟ ᱥᱟᱜ ᱜᱮ ᱱᱟᱦᱟᱜ ᱡᱚᱢ ᱦᱩᱭᱩᱜᱼᱟ ᱨᱟᱥᱮ ᱠᱚ ᱥᱟᱜ᱾ ᱵᱟᱹᱵᱩᱭᱤᱡ ᱴᱤᱭᱩᱥᱚᱱ ᱢᱟᱥᱴᱟᱨ ᱢᱤᱫᱴᱟᱜ ᱞᱮ ᱢᱟᱜᱟᱣ ᱟᱠᱟᱫᱮᱭᱟ, ᱩᱱᱤ ᱦᱮᱡ ᱟᱠᱟᱱᱟᱭ ᱴᱤᱭᱩᱥᱚᱱ ᱯᱟᱲᱦᱟᱣ᱾ ᱟᱨᱚ ᱠᱩᱞᱤ ᱢᱮ ᱟᱨᱚ᱾ ᱢᱟᱭᱟ, ᱪᱤᱞᱤ ᱢᱟᱥᱴᱟᱨ ᱱᱩᱭ ᱫᱚ? ᱦᱤᱲᱤᱧ ᱠᱮᱜᱼᱟᱭ᱾ I, I. I for ice cream. J for jug. U for K, K, K for K for kite. U for umbrella. Line by line ᱮᱢ ᱠᱩᱞᱤ ᱨᱮ ᱥᱮᱱ ᱫᱚ, ᱢᱟᱥᱴᱟᱨ᱾ L for ᱠᱩᱞᱤ ᱢᱮ᱾ L for ᱧᱮᱞ ᱧᱮᱞ ᱛᱮᱫᱚ ᱵᱟᱝᱟ, ᱵᱟᱝ ᱧᱮᱞ ᱟᱛᱮ ᱠᱩᱞᱤ ᱢᱮ᱾ ᱟᱪᱪᱷᱟ, ᱤᱧᱤᱧ ᱠᱩᱞᱤᱭᱮᱫ ᱢᱮᱭᱟ, ᱦᱮᱸ ᱵᱟ? ᱤᱧ ᱠᱩᱞᱤᱭᱮᱫ ᱢᱮ, ᱦᱮᱸ? ᱢᱟ ᱱᱚᱛᱮ ᱠᱚᱭᱚᱜ ᱢᱮ᱾ ᱤᱧ ᱥᱮᱫ ᱠᱚᱭᱚᱜ ᱢᱮ᱾ A for apple. B for ball. C for cat. D for duck. E for elephant. F for fish. G for goat. H for I for? Ice cream. ᱛᱟᱨᱯᱚᱨᱮ J for? Jug. K for? Kite. L for? Lemon. M for? Tiger. M for? M for monkey. N for? Nest. O for? Orange. P for? Parrot. Q for? Queen. R for? Rabbit. S for? No, no, no. S for? S for sheep. T for? Tiger. U for? Umbrella. V for? Violin. W for? Watch. X for? Christmas tree. Y for? Yeah. Z for? Zebra. ᱛᱤᱸᱜᱩᱱ ᱢᱮᱥᱮ, ᱛᱤᱸᱜᱩᱱ ᱢᱮ᱾ ᱟᱨ ᱠᱟᱹᱡ ᱯᱟᱹᱪᱷᱞᱟᱹ ᱨᱮ ᱛᱤᱸᱜᱩᱱ ᱢᱮ᱾ ᱦᱮᱸ᱾ ᱟᱢᱟᱜ ᱧᱩᱛᱩᱢ ᱪᱮᱫ, ᱞᱟᱹᱭ ᱢᱮ? ᱪᱚᱱᱫᱨᱚ ᱢᱳᱦᱚᱱ ᱢᱟᱹᱡᱷᱤ᱾ ᱚᱠᱟᱨᱮᱢ ᱚᱞᱚᱜ ᱠᱟᱱᱟ? ᱟᱞᱚᱢ ᱦᱤᱞᱟᱹᱜᱼᱟ, ᱟᱞᱚᱢ ᱦᱤᱞᱟᱹᱜᱼᱟ, ᱵᱟᱠᱚ ᱦᱤᱞᱟᱹᱜᱼᱟ᱾ ᱵᱷᱚᱞᱚ ᱯᱤᱞᱟ ᱵᱟᱠᱚ ᱦᱤᱞᱟᱹᱜᱼᱟ, ᱥᱟᱭᱞᱮᱱᱴ ᱛᱮ ᱛᱤᱸᱜᱩ ᱠᱚᱜ ᱢᱮ᱾ ᱚᱠᱟᱨᱮᱢ ᱚᱞᱚᱜ ᱠᱟᱱᱟ? ᱥᱠᱩᱞ ᱨᱮ᱾ ᱪᱮᱫ ᱥᱠᱩᱞ? ᱚᱝᱜᱚᱱᱵᱟᱲᱤ᱾ ᱠᱮᱱᱫᱨᱚ᱾ ᱠᱮᱱᱫᱨᱚ᱾ ᱚᱱᱟᱰᱩᱵᱟ᱾ ᱚᱱᱟᱰᱩᱵᱟ᱾ ᱦᱚᱸ᱾ ᱟᱢ ᱵᱟᱵᱟᱣᱟᱜ ᱧᱩᱛᱩᱢ ᱪᱮᱫ? ᱧᱟᱱᱮ ᱢᱟᱹᱡᱷᱤ᱾ ᱪᱤᱞᱤ? ᱥᱮᱛᱤᱭᱟ ᱱᱟᱱᱤᱭᱟ ᱢᱟᱹᱡᱷᱤ᱾ ᱟᱢ ᱟᱭᱳᱣᱟᱜ ᱧᱩᱛᱩᱢ? ᱦᱳᱭ, ᱤᱧᱟᱹᱜ᱾ ᱟᱢ ᱟᱭᱳ ᱠᱟᱹᱱᱟᱹᱧ ᱪᱮ ᱟᱢ ᱦᱟᱛᱚᱢ? ᱦᱮᱸ? ᱦᱳᱭ᱾ ᱟᱭᱳ᱾ ᱟᱭᱳ ᱪᱤᱞᱤ ᱧᱩᱛᱩᱢᱮᱭᱟ? ᱞᱚᱠᱷᱢᱟᱱᱤ ᱥᱚᱨᱮᱱ᱾ ᱟᱯᱮ ᱟᱹᱛᱩ ᱚᱠᱟᱨᱮ? ᱜᱟᱰᱣᱟ ᱠᱚᱪᱟ᱾ ᱵᱞᱚᱠ? ᱡᱚᱛᱚᱲᱟ᱾ ᱡᱳᱨ ᱥᱮ, ᱡᱳᱨ ᱥᱮ ᱢᱮᱱ ᱢᱮ᱾ ᱡᱚᱛᱚᱲᱟ᱾ ᱛᱷᱟᱱᱟ? ᱱᱤᱥᱱᱤ᱾ ᱜᱨᱟᱢ ᱯᱚᱧᱪᱟᱭᱮᱛ? ᱪᱮᱫ ᱜᱚᱰᱟ? ᱥᱟᱹᱨᱩᱜᱚᱰᱟ᱾ ᱡᱤᱞᱟ? ᱡᱤᱞᱟ ᱢᱚᱭᱩᱨᱵᱷᱚᱸᱡᱽ᱾ ᱫᱮᱥᱚ? ᱵᱷᱟᱨᱚᱛ᱾ ᱨᱟᱡᱽᱡᱚ? ᱩᱲᱤᱥᱥᱟ᱾ ᱟᱨ ᱪᱮᱫ ᱮᱢ ᱡᱚᱢ ᱠᱮᱜᱼᱟ ᱛᱮᱦᱮᱧ? ᱪᱮᱫ ᱦᱚᱸ ᱵᱟᱝ ᱜᱮ᱾ ᱪᱮᱫ ᱦᱚᱸ ᱵᱟᱝ? ᱥᱠᱩᱞ ᱨᱮ᱾ ᱥᱠᱩᱞ ᱨᱮ᱾ ᱵᱷᱟᱛᱚ ᱨᱟᱥᱮ᱾ ᱵᱷᱟᱛᱚ ᱨᱟᱥᱮ? ᱫᱟᱠᱟ ᱨᱟᱥᱮ ᱫᱚ ᱵᱟᱝᱟ? ᱚᱱᱟ ᱫᱚ ᱵᱟᱝ᱾ ᱟᱨ ᱱᱩᱭ ᱴᱤᱭᱩᱥᱚᱱ ᱫᱤᱫᱤ ᱠᱟᱹᱡ ᱵᱚ ᱠᱩᱞᱤᱭᱮᱭᱟ, ᱚᱠᱟ ᱠᱷᱚᱱ ᱠᱤᱱ ᱦᱮᱡ ᱟᱠᱟᱱᱟ᱾ ᱴᱤᱭᱩᱥᱚᱱ ᱫᱤᱫᱤ, ᱡᱚᱦᱟᱨ ᱜᱮ᱾ ᱦᱳᱭ᱾ ᱢᱟ, ᱡᱚᱦᱟᱨ ᱧᱚᱜ ᱵᱤᱱ᱾ ᱡᱚᱦᱟᱨ ᱢᱮ᱾ ᱡᱚᱦᱟᱨ ᱜᱮ᱾ ᱟᱨ ᱚᱠᱟ ᱠᱷᱚᱱ ᱵᱤᱱ ᱦᱮᱡ ᱟᱠᱟᱱᱟ ᱟᱹᱵᱤᱱ ᱫᱚ? ᱚᱲᱟᱜ ᱛᱟᱯᱮ? ᱱᱚᱰᱮ ᱵᱟᱵᱟ, ᱥᱩᱨ ᱥᱩᱨ᱾ ᱥᱩᱨ ᱥᱩᱨ᱾ ᱟᱹᱛᱩ ᱫᱚ ᱚᱠᱟᱨᱮ ᱛᱟᱯᱮ? ᱟᱹᱛᱩ᱾ ᱠᱷᱤᱠᱲᱤ᱾ ᱟᱦᱟ᱾ ᱵᱤᱡᱟᱛᱟᱲᱟ᱾ ᱦᱳᱭ, ᱟᱢ ᱦᱚᱸ ᱡᱚᱦᱟᱨ ᱢᱮ ᱢᱟ᱾ ᱡᱚᱦᱟᱨ ᱨᱮᱫᱚ ᱯᱩᱭᱥᱟᱹ ᱫᱚ ᱵᱟᱭ ᱞᱟᱜᱟᱜ ᱠᱟᱱᱟ, ᱟᱱᱞᱤᱢᱤᱴᱮᱰ ᱜᱮᱭᱟ ᱡᱚᱦᱟᱨ ᱫᱚ᱾ ᱟᱨ ᱟᱢ ᱢᱟᱨᱟᱝ ᱟᱛᱮᱱ ᱪᱤᱞᱤᱢ ᱵᱮᱱᱟᱜᱼᱟ? ᱤᱧ? ᱦᱳᱭ᱾ IPS officer. ᱚᱱᱠᱟ ᱛᱤ ᱵᱟᱠᱚ ᱮᱢᱟ ᱢᱚᱪᱟ ᱨᱮ, ᱵᱮᱥ ᱞᱮᱠᱟ ᱠᱚ ᱨᱚᱲᱟ᱾ ᱦᱮᱸ? ᱵᱟᱠᱚ ᱥᱮᱫᱚᱜᱼᱟ᱾ ᱪᱤᱞᱤ ᱵᱮᱱᱟᱜ ᱢᱟᱨᱟᱝ ᱟᱛᱮᱱ? ବଡ଼ ହେଲେ କ'ଣ ହବ? IPS officer. ᱟᱢ ᱫᱚ ᱵᱟ, ବଡ଼ ହେଲେ? ᱯᱩᱞᱤᱥ ᱦᱤᱵᱤ᱾ ᱚᱦᱚ, ᱢᱟᱱᱮ ᱵᱟᱱᱟᱨ ᱢᱤᱫᱴᱟᱝ ᱠᱮᱴᱮᱜᱚᱨᱤ ᱛᱮᱵᱤᱱ ᱪᱟᱞᱟᱜ ᱠᱟᱱᱟ ᱱᱟᱦᱟᱜ, ᱦᱮᱸ ᱪᱮ? ᱛᱚ ᱫᱟᱹᱲ ᱧᱚᱜ ᱵᱤᱱ, ᱦᱮᱸ ᱪᱮ? ᱫᱟᱹᱲ ᱧᱚᱜᱟ ᱠᱚ IPS officer ᱨᱮᱫᱚ᱾ ᱤᱧ ᱢᱟ ᱮᱱᱟᱝ ᱜᱮ ᱮᱠᱥᱟᱨᱥᱟᱭᱤᱡᱽ ᱛᱮ᱾ ᱦᱚᱸ, ᱮᱱᱟᱝ ᱮᱠᱥᱟᱨᱥᱟᱭᱤᱡᱽ ᱛᱮᱜᱮ ᱱᱟᱦᱟᱜ ᱮᱢ ᱧᱟᱢ ᱜᱚᱫᱟ ᱦᱟᱸᱜ᱾ ᱟᱪᱪᱷᱟ, ᱢᱟ ᱯᱟᱲᱦᱟᱣ ᱮᱢ ᱛᱚᱵᱮ᱾ ᱦᱳᱭ, ᱢᱟᱥᱠᱩ ᱛᱤᱱᱟᱹᱜ ᱮᱢ ᱤᱫᱤᱭᱟ? ᱦᱮᱸ? ᱮᱠ ᱢᱟᱥ ᱨᱮ ᱛᱤᱱᱟᱹᱜ ᱯᱩᱭᱥᱟᱹᱢ ᱤᱫᱤᱭᱟ? 20 ᱴᱟᱠᱟ ᱨᱮᱦᱚᱸ ᱵᱟᱪᱮ? ᱦᱳᱭ᱾ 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 ᱢᱟ ᱛᱚᱵᱮ ᱯᱟᱲᱦᱟᱜ ᱢᱮ ᱵᱟ᱾ ᱫᱤᱫᱤ ᱦᱮᱡ ᱟᱠᱟᱱᱟᱭ᱾ ᱚᱞ ᱜᱚᱫᱚᱜ ᱢᱮ᱾ ᱨᱟᱵᱟᱝ ᱠᱚ ᱛᱟᱵᱚ ᱵᱟᱭ ᱪᱟᱵᱟᱜ ᱠᱟᱱᱛᱮ ᱩᱭᱩ ᱠᱚᱦᱚᱸ ᱱᱟᱜ ᱵᱟᱞᱮ ᱫᱚᱦᱚ ᱟᱠᱟᱜᱼᱟ᱾ ᱨᱮᱭᱟᱲ ᱜᱮ ᱵᱩᱡᱷᱟᱹᱜ ᱠᱟᱱᱟ᱾ ᱟᱨᱦᱚᱸ ᱛᱟᱵᱚ ᱜᱟᱯᱟ ᱢᱮᱭᱟᱝ ᱠᱷᱚᱱ ᱡᱟᱹᱯᱩᱫ ᱢᱮᱱᱟᱜᱼᱟ ᱠᱚ ᱢᱮᱱᱮᱜᱼᱟ᱾ ᱟᱫᱚ ᱦᱩᱲᱩ ᱠᱚᱦᱚᱸ ᱛᱟᱵᱚ ᱵᱟᱞᱮ ᱤᱨ ᱪᱟᱵᱟ ᱟᱠᱟᱜᱼᱟ, ᱢᱩᱞᱤᱭᱟᱹ ᱠᱚᱦᱚᱸ ᱵᱟᱠᱚ ᱧᱟᱢᱚᱜ ᱠᱟᱱᱟ᱾ ᱟᱨ ᱟᱫᱷᱟ ᱠᱚᱫᱚ ᱤᱨ ᱪᱟᱵᱟ ᱦᱩᱭ ᱟᱠᱟᱱᱟ᱾ ᱟᱫᱚ ᱪᱮᱫ ᱪᱮᱠᱟ ᱦᱩᱭᱩᱜ ᱠᱟᱱᱟ ᱱᱟᱦᱟᱜ ᱡᱟᱹᱯᱩᱫ ᱯᱚᱨᱮ, ᱪᱮᱫ ᱞᱮᱠᱟ ᱱᱟᱦᱟᱜ ᱡᱟᱹᱯᱩᱫ ᱦᱤᱡᱩᱜ ᱠᱟᱱᱟ, ᱛᱤᱱᱟᱹᱜ ᱠᱚᱰᱨᱟ, ᱵᱟᱝᱠᱷᱟᱱ ᱱᱟᱦᱟᱜ ᱡᱚᱵᱮᱜᱼᱟ ᱟᱨ ᱫᱚᱦᱲᱟ ᱛᱟᱵᱚ ᱟᱞᱮᱭᱟᱜ ᱫᱚ᱾ ᱟᱨ ᱵᱟᱹᱵᱩ ᱟᱡ ᱵᱟᱵᱟ ᱛᱟᱵᱚ ᱦᱚᱞᱟᱭ ᱦᱮᱡ ᱟᱠᱟᱱᱟ ᱫᱚᱨᱠᱟᱨ ᱨᱮᱜᱮ᱾ ᱵᱟᱹᱵᱩ ᱠᱚ ᱥᱤ ᱟᱠᱟᱫᱮᱭᱟ ᱛᱟᱵᱚ, ᱞᱟᱹᱭ ᱟᱯᱮ ᱠᱟᱱ ᱛᱟᱦᱮᱱᱟᱹᱧ᱾ ᱟᱫᱚ ᱛᱮᱦᱮᱧ ᱫᱚ ᱨᱚᱵᱤᱵᱟᱨ ᱠᱟᱱᱟ, ᱟᱨ ᱦᱚᱞᱟ ᱢᱟᱫᱷᱮᱨ ᱠᱚᱢᱟ ᱡᱩᱞᱩᱯ ᱵᱟᱭ ᱜᱟᱱᱚᱜ ᱠᱟᱱ ᱛᱟᱦᱮᱱᱚᱜ᱾ ᱟᱫᱚ ᱛᱮᱦᱮᱧ ᱫᱚ ᱪᱷᱩᱴᱤ ᱦᱚᱸ ᱪᱷᱩᱴᱤ ᱫᱤᱱ ᱠᱟᱱᱟ, ᱟᱨ ᱢᱟᱫᱟ ᱧᱚᱜᱚᱜ ᱠᱟᱱ ᱛᱟᱦᱮᱱᱟ, ᱚᱱᱟᱛᱮ ᱱᱟᱦᱟᱜ ᱵᱟᱹᱞᱤᱧ ᱡᱩᱞᱩᱯᱮᱫ ᱠᱟᱱ ᱛᱟᱦᱮᱱᱟ᱾ ᱟᱫᱚ ᱡᱩᱞᱩᱯ ᱧᱚᱜ ᱟᱹᱜᱩ ᱦᱚᱪᱚᱭᱮᱭᱟ ᱱᱟᱦᱟᱜ, ᱟᱨ ᱩᱛᱩᱣᱟᱜ ᱠᱚᱛᱮ ᱞᱤᱧ ᱪᱟᱵᱟ ᱞᱮᱱᱟ, ᱚᱱᱟ ᱠᱚᱭ ᱟᱹᱜᱩ ᱧᱚᱜᱟᱜ ᱞᱤᱧᱟ, ᱟᱨ ᱨᱟᱱ ᱠᱚ ᱮᱢᱟᱱ ᱠᱚ, ᱮᱢᱟᱱ ᱛᱮᱢᱟᱱ ᱠᱚ ᱛᱟᱵᱚ᱾ ᱟᱫᱚ ᱦᱚᱞᱟ ᱧᱤᱫᱟᱹ ᱨᱮ ᱦᱮᱡ ᱟᱠᱟᱱᱟᱭ᱾ ᱟᱫᱚ ᱛᱮᱦᱮᱧ ᱫᱚ ᱱᱟᱦᱟᱜ ᱚᱱᱟ ᱠᱚ ᱡᱩᱞᱩᱯ ᱵᱟᱲᱟ ᱦᱚᱴᱚ ᱟᱛᱮᱱ ᱟᱨᱦᱚᱸ ᱱᱟᱦᱟᱜ ᱮ ᱨᱩᱣᱟᱹᱲᱟ ᱟᱡᱟᱜ ᱟᱨᱦᱚᱸ ᱚᱲᱟᱜ ᱨᱮ ᱠᱟᱹᱢᱤ ᱢᱮᱱᱟᱜᱼᱟ᱾ ᱜᱷᱟᱸᱜᱽᱨᱟ ᱫᱷᱟᱨᱮ ᱛᱮ ᱛᱟᱵᱚ ᱱᱚᱜᱼᱚᱭ᱾ ᱤᱛᱟᱹᱭ ᱵᱤᱱ, ᱦᱳᱭ᱾ ᱚᱱᱟ ᱫᱚ ᱪᱚᱯᱟᱭᱮᱱᱟ᱾ ᱤᱛᱟᱹᱭᱟᱞᱤᱧ᱾ ᱚᱸᱰᱮ ᱠᱚ ᱛᱤᱡᱩ ᱠᱚᱜ ᱫᱚ᱾ ᱤᱛᱟᱹᱭᱟᱞᱤᱧ᱾ ᱚᱱᱟ ᱫᱚ ᱪᱚᱯᱟᱭᱮᱱ ᱫᱚ᱾ ᱦᱮᱸ᱾ ᱚᱱᱟ ᱫᱚᱠᱚ ᱛᱤᱡᱩ ᱟᱠᱟᱫ ᱛᱮ ᱨᱟᱱ ᱵᱟᱵᱤᱱ ᱞᱟᱜᱟᱣᱮᱫᱼᱟ, ᱩᱱᱠᱩ ᱠᱚ ᱛᱤᱡᱩ ᱦᱚᱪᱚᱭᱮᱫ ᱠᱚᱣᱟ ᱠᱤᱱ, ᱱᱩᱠᱤᱱ ᱨᱟᱱ ᱠᱚ ᱧᱟᱢ ᱟᱠᱟᱫ ᱠᱤᱱᱟ, ᱵᱟᱹᱜᱤ ᱟᱠᱟᱫ ᱠᱤᱱᱟᱹᱧ ᱛᱟᱵᱚᱱ᱾ ᱦᱮᱸ᱾ ᱞᱟᱹᱭ ᱟᱠᱟᱫ ᱠᱤᱱ ᱱᱚᱣᱟ ᱨᱟᱱ ᱠᱚ ᱞᱟᱜᱟᱣ ᱵᱤᱱ ᱮᱱ ᱨᱮᱦᱚᱸ᱾ ᱟᱵᱚ ᱱᱚᱝᱠᱟ ᱛᱮ ᱡᱚᱡᱚ ᱛᱮ, ᱡᱚᱡᱚ ᱛᱮ, ᱡᱚᱡᱚ ᱛᱮ, ᱡᱚᱡᱚ ᱛᱮ, ᱡᱚᱡᱚ ᱛᱮ᱾ ᱱᱚᱝᱠᱟ ᱛᱮ ᱪᱟᱞᱟᱜᱼᱟ᱾ ᱟᱢᱵᱽᱲᱟ᱾ ᱱᱚᱰᱮ ᱱᱟᱜ ᱫᱟᱢ ᱵᱟᱦᱟᱜ ᱠᱟᱱᱟ, ᱱᱚᱰᱮ ᱱᱟᱜ ᱡᱚᱜ ᱠᱟᱱᱟ, ᱟᱨ ᱱᱚᱰᱮ ᱵᱟᱦᱟᱜᱼᱟ, ᱱᱚᱰᱮ ᱢᱟᱱᱮ ᱚᱱᱟ ᱤᱭᱟᱹ ᱰᱮᱠᱳᱨᱮᱥᱚᱱ ᱴᱟᱭᱤᱯ ᱨᱮᱱᱟᱜ ᱡᱚᱜ ᱠᱟᱱᱟ᱾ ᱟᱨ ᱚᱱᱛᱮ ᱠᱟᱹᱡ ᱫᱮᱠᱷᱟᱣ ᱧᱚᱜ ᱵᱤᱱ᱾ ᱤᱧ ᱫᱚ ᱠᱮᱢᱨᱟ ᱢᱮᱱ ᱠᱟᱹᱱᱟᱹᱧ, ᱟᱹᱵᱤᱱ ᱫᱚ ᱩᱫᱩᱜ ᱥᱚᱫᱚᱨ ᱵᱟᱞᱟ᱾ ᱦᱟᱭᱵᱨᱤᱰ ᱵᱤᱞᱟᱹᱛᱤ, ᱱᱚᱣᱟ ᱱᱟᱹᱲᱤ ᱵᱤᱞᱟᱹᱛᱤ ᱠᱟᱱᱟ᱾ ᱛᱚ ᱯᱩᱨᱟᱹ ᱱᱟᱜ ᱡᱳᱨᱥᱳᱨ ᱜᱮ ᱡᱚᱜ ᱠᱟᱱᱟ, ᱡᱟᱦᱟᱸ ᱛᱤᱱᱟᱹᱜ ᱵᱟᱦᱟᱜ ᱠᱟᱱᱟ ᱱᱤᱛᱚᱜ ᱫᱚ ᱚᱱᱠᱟ ᱜᱮ ᱡᱚ ᱤᱫᱤᱜ ᱠᱟᱱᱟ, ᱧᱮᱞ ᱯᱮ ᱛᱟᱵᱚᱱ᱾ ᱱᱚᱰᱮ ᱢᱤᱫᱴᱟᱝ ᱵᱟᱦᱟ, ᱱᱚᱣᱟ ᱢᱤᱫᱴᱟᱝ ᱵᱟᱦᱟ, ᱱᱚᱣᱟ ᱠᱚᱫᱚ ᱱᱟᱜ ᱟᱹᱣᱨᱤ ᱡᱚᱜᱼᱟ᱾ ᱟᱨ ᱱᱚᱰᱮ ᱡᱚ ᱠᱟᱱᱟ᱾ ᱟᱨ ᱱᱚᱰᱮ ᱡᱚ ᱠᱟᱱᱟ᱾ ᱱᱚᱰᱮ ᱡᱚ ᱠᱟᱱᱟ, ᱱᱩᱠᱩ ᱠᱚᱠᱚ ᱡᱚ ᱠᱟᱱᱟ᱾ ᱢᱟᱱᱮ ᱢᱤᱫᱴᱟᱝ ᱴᱷᱚᱯᱮ ᱨᱮ ᱯᱟᱸᱪ ᱪᱷᱚᱴᱤ ᱫᱚ ᱟᱨ ᱱᱚᱰᱮ ᱱᱩᱠᱤᱱ ᱠᱤᱱ ᱢᱟᱨᱟᱝ ᱦᱩᱭᱩᱜ ᱠᱟᱱᱟ ᱱᱟᱦᱟᱜ᱾ ᱱᱚᱜᱼᱚᱭ ᱠᱚ, ᱱᱚᱜᱼᱚᱭ ᱠᱚᱨᱮ ᱱᱚᱜᱼᱚᱭ ᱠᱚ ᱡᱚᱜ ᱠᱟᱱᱟ ᱛᱟᱵᱚ ᱯᱩᱨᱟᱹ᱾ ᱟᱨ ᱵᱟᱦᱟ ᱦᱚᱸ ᱵᱟᱦᱟᱜ ᱠᱟᱱᱟ᱾ ᱧᱮᱞ ᱫᱟᱲᱮᱭᱟᱜᱼᱟ ᱦᱟᱭᱵᱨᱤᱰ ᱵᱮᱸᱜᱟᱲ ᱛᱟᱵᱚᱱ᱾ ᱦᱟᱭᱵᱨᱤᱰ ᱵᱮᱸᱜᱟᱲ᱾ ᱢᱟᱨᱟᱝ ᱢᱟᱨᱟᱝ ᱜᱚᱫ ᱟᱛᱮᱫ ᱦᱚᱸ ᱫᱮᱠᱷᱟᱣ ᱫᱟᱲᱮᱭᱟᱯᱮ᱾ ᱟᱞᱚ, ᱜᱚᱫ ᱟᱛᱮᱱ ᱫᱚ ᱟᱞᱚᱵᱤᱱ ᱫᱮᱠᱷᱟᱣᱟ ᱜᱚᱢᱠᱮ᱾ ᱜᱚᱫ ᱟᱛᱮᱱ ᱫᱚ ᱵᱟᱞᱮ ᱫᱮᱠᱷᱟᱣ ᱦᱚᱪᱚᱣᱟᱜᱼᱟ᱾ ᱟᱫᱚ ᱱᱟᱜ ᱱᱚᱣᱟ ᱠᱚᱠᱤᱱ ᱡᱚᱢ ᱦᱚᱪᱚᱭᱮᱫ ᱠᱚᱣᱟ, ᱱᱚᱜᱼᱚᱭ ᱪᱤᱞᱤ ᱠᱚᱪᱚ᱾ ᱦᱮᱸ, ᱡᱚᱢᱮᱫ ᱫᱚᱠᱚ ᱪᱤᱠᱟ ᱠᱚᱣᱟᱢ, ᱧᱤᱫᱟᱹ ᱠᱚ ᱡᱚᱢᱮᱫᱼᱟ᱾ ᱤᱧ ᱫᱚ ᱠᱷᱟᱹᱞᱤ ᱛᱟᱞᱟ ᱛᱟᱞᱟ ᱦᱮᱡ ᱠᱟᱛᱮ ᱤᱭᱟᱹ ᱵᱩᱫᱷᱤ ᱮᱢᱚᱜ ᱜᱤᱧ ᱜᱟᱱᱚᱜᱼᱟ, ᱤᱧ ᱫᱚ ᱞᱟᱜᱟ ᱫᱚ ᱵᱟᱹᱧ ᱵᱟᱲᱟᱭᱟ᱾ ᱤᱭᱟᱹ ᱵᱟᱞᱟ, ᱥᱚᱨᱵᱷᱮ ᱵᱟᱞᱟ ᱠᱟᱱᱟ᱾ ᱟᱨ ᱵᱤᱞᱟᱹᱛᱤ ᱠᱟᱹᱡ ᱪᱮ ᱵᱮᱸᱜᱟᱲ ᱠᱟᱹᱡ ᱱᱚᱛᱮ ᱧᱮᱞ ᱠᱚᱛᱟᱢ ᱯᱩᱨᱟᱹ ᱦᱟᱱᱮ ᱡᱚᱜ ᱠᱟᱱᱟ ᱯᱩᱨᱟᱹ ᱡᱳᱨᱥᱳᱨ᱾ ᱟᱨ ᱢᱟᱨᱟᱝ 80 ᱴᱟᱠᱟ ᱪᱮ 60 ᱴᱟᱠᱟ ᱠᱤᱞᱳ ᱟᱠᱟᱱᱟ ᱵᱮᱸᱜᱟᱲ᱾ ᱢᱟᱨᱟᱝ ᱢᱟᱨᱟᱝ ᱠᱚᱫᱚ ᱱᱟᱜ ᱠᱤᱱ ᱡᱚᱢ ᱪᱟᱵᱟ ᱟᱠᱟᱫᱼᱟ, ᱚᱱᱟᱛᱮ ᱵᱟᱭ ᱧᱮᱞᱚᱜ ᱠᱟᱱᱟ᱾ ᱚ, ᱠᱤᱰᱱᱟᱯ ᱮᱫᱼᱟᱭ ᱱᱩᱭ ᱛᱟᱞᱟᱨᱮ, ᱛᱟᱞᱟᱨᱮ᱾ ᱢᱟᱹᱨᱤᱪ ᱢᱟ ᱛᱟᱵᱚ ᱵᱚᱱ ᱱᱚᱜᱼᱚᱭ ᱧᱮᱞ ᱠᱮᱫᱟ ᱯᱩᱨᱟᱹ ᱡᱷᱟᱢᱵᱟ ᱛᱮ᱾ ᱩᱠᱩᱨᱤᱡ ᱫᱮᱠᱷᱟᱣ ᱧᱚᱜ ᱵᱤᱱ ᱫᱚᱲᱟ᱾ ᱴᱮᱥᱴ ᱫᱚ ᱱᱟᱜ ᱟᱹᱣᱨᱤ ᱞᱮ ᱴᱮᱥᱴᱟ᱾ ᱦᱚᱞᱟ ᱢᱟᱫᱷᱮᱨ ᱤᱧ ᱜᱚᱫ ᱟᱠᱟᱫᱼᱟ ᱜᱚ, ᱦᱟᱣ ᱥᱟᱞᱟᱜ ᱤᱧ ᱨᱤᱫ ᱠᱮᱫ ᱠᱚᱣᱟ᱾ ᱟᱨ ᱱᱚᱣᱟ ᱫᱚ ᱛᱟᱵᱚᱱ ᱪᱚᱴ ᱥᱮᱫ ᱡᱚᱜᱼᱟ᱾ ᱦᱳᱭ, ᱚᱱᱟ ᱫᱚ ᱞᱟᱛᱟᱨ ᱥᱮᱫ᱾ ᱵᱟᱨ ᱵᱟᱨᱭᱟ ᱵᱷᱮᱨᱟᱭᱴᱤ᱾ ᱱᱚᱣᱟ ᱦᱚᱸ ᱢᱟᱨᱟᱝ ᱢᱟᱨᱟᱝ ᱜᱮ ᱡᱚᱜᱼᱟ᱾ ᱟᱨ ᱱᱚᱰᱮ ᱫᱚ ᱱᱟᱜ ᱠᱷᱟᱲᱟ ᱜᱮ ᱮᱨ ᱟᱠᱟᱫᱼᱟ᱾ ᱠᱷᱟᱰᱟ ᱟᱲᱟᱜ᱾ ᱠᱷᱟᱰᱟ ᱟᱲᱟᱜ᱾ ᱟᱨ ᱱᱚᱜᱼᱚᱭ ᱱᱚᱣᱟ ᱵᱤᱞᱟᱹᱛᱤ ᱫᱚ ᱱᱟᱜ ᱱᱚᱜᱼᱚᱭ ᱱᱚᱰᱮ ᱡᱟᱦᱟᱸ ᱧᱮᱞᱚᱜ ᱠᱟᱱ ᱛᱟᱵᱚᱱ, ᱱᱚᱛᱮ ᱧᱮᱞ ᱢᱮ, ᱯᱷᱳᱠᱟᱥ ᱠᱚᱨᱮ ᱠᱮᱢᱮᱨᱟ ᱢᱮᱱ᱾ Camera man. ᱱᱚᱜᱼᱚᱭ ᱱᱚᱣᱟ ᱵᱤᱞᱟᱹᱛᱤ ᱛᱟᱵᱚᱱ ᱫᱚ ᱵᱟᱜᱟᱱ ᱨᱮᱱᱟᱜ ᱡᱟᱦᱟᱸ ᱵᱤᱞᱟᱹᱛᱤ ᱨᱚᱦᱚᱭ ᱟᱠᱟᱱᱟ, ᱚᱱᱟ ᱵᱤᱞᱟᱹᱛᱤ ᱠᱟᱱᱟ᱾ ᱚᱸᱰᱮᱱᱟᱜ ᱪᱮᱫ ᱞᱮᱠᱟ ᱡᱚᱜ ᱠᱟᱱᱟ, ᱱᱚᱰᱮ ᱪᱮᱫ ᱞᱮᱠᱟ ᱵᱟᱭ ᱡᱚᱜ ᱠᱟᱱᱟ᱾ ᱟᱨ ᱱᱚᱣᱟ ᱫᱚ ᱰᱩᱯᱞᱤᱠᱮᱴ ᱵᱤᱞᱟᱹᱛᱤ ᱠᱟᱱᱟ ᱛᱟᱵᱚᱱ᱾ ᱱᱚᱣᱟ ᱫᱚ ᱪᱟᱯᱟᱫ ᱜᱤᱰᱤᱭᱟᱜ ᱫᱚ ᱚᱱᱠᱟ ᱜᱮ ᱡᱚᱜᱼᱟ ᱛᱟᱵᱚᱱ, ᱴᱷᱟᱢᱯᱟ ᱴᱷᱩᱲᱟᱹ ᱡᱚ ᱫᱚ ᱡᱚᱜ ᱠᱟᱱᱟ, ᱟᱫᱚ ᱚᱱᱠᱟ ᱢᱟᱨᱟᱝ ᱫᱚ ᱱᱟᱜ ᱵᱟᱭ ᱡᱚᱜᱼᱟ, ᱚᱱᱟ ᱯᱳᱭᱞᱳ ᱯᱳᱭᱞᱳ ᱜᱮ᱾ ᱯᱳᱭᱞᱳ ᱯᱳᱭᱞᱳ᱾ ᱫᱮᱞᱟ ᱵᱚ ᱫᱮᱞᱟ, ᱮᱭ᱾ ᱟᱢ ᱚᱠᱟ ᱠᱟᱹᱢᱤ ᱞᱤᱧ ᱢᱮᱛᱟᱢ ᱠᱟᱱᱟ, ᱚᱱᱟ ᱫᱚ ᱵᱟᱝᱟᱜ ᱠᱟᱱᱟ ᱵᱟ᱾ ᱱᱮᱛᱟᱨ ᱠᱷᱚᱱ ᱜᱮ ᱵᱞᱚᱜᱟᱨᱚᱜ ᱥᱟᱱᱟᱭᱮᱫ ᱢᱮᱭᱟ ᱥᱮ? ᱟᱨ ᱱᱚᱜᱼᱚᱭ ᱱᱚᱣᱟ ᱰᱩᱞᱩᱝ ᱜᱟᱹᱰᱤ ᱛᱮᱜᱮ ᱱᱟᱦᱟᱜ, ᱰᱩᱞᱩᱝ ᱜᱟᱹᱰᱤ ᱪᱮ? ᱯᱷᱚᱴᱯᱷᱩᱴᱤ᱾ ᱰᱩᱞᱩᱝ ᱜᱚ? ᱰᱩᱞᱩᱝ ᱜᱚ, ᱥᱟᱭᱠᱚᱞ᱾ ᱚ ᱦᱚᱸ᱾ ᱯᱷᱚᱴᱯᱷᱩᱴᱤ ᱱᱚᱣᱟ ᱫᱚ᱾ ᱟᱨ ᱯᱷᱚᱴᱯᱷᱩᱴᱤ ᱛᱮᱜᱮ ᱱᱟᱦᱟᱜ ᱦᱮᱡ ᱟᱠᱟᱱᱟ᱾ ᱟᱨ ᱱᱚᱛᱮ ᱨᱮ ᱪᱮᱫ ᱠᱚ ᱢᱮᱱᱟᱜᱼᱟ? ᱫᱮᱠᱷᱟᱣ ᱧᱚᱜ ᱵᱤᱱ ᱠᱮᱢᱮᱨᱟ ᱢᱮᱱ᱾ ᱠᱮᱢᱮᱨᱟ ᱢᱮᱱ ᱢᱟ ᱟᱹᱞᱤᱧ ᱢᱟ ᱱᱟᱦᱟᱜ ᱞᱤᱧ ᱥᱟᱵ ᱟᱠᱟᱫᱼᱟ᱾ ᱱᱚᱝᱠᱟ ᱛᱮᱫᱚ ᱛᱟᱵᱚᱱᱟ, ᱱᱚᱣᱟ ᱦᱚᱸ ᱚᱲᱟᱜ ᱨᱮᱭᱟᱜ ᱢᱟᱹᱨᱤᱪ ᱜᱮ ᱥᱮ? ᱦᱟᱱᱮ ᱱᱟᱹᱭᱦᱟᱹᱨ᱾ ᱚ, ᱱᱟᱹᱭᱦᱟᱹᱨ ᱨᱮᱭᱟᱜ ᱢᱟᱹᱨᱤᱪ ᱠᱟᱱᱟ᱾ ᱟᱨ ᱵᱮᱸᱜᱟᱲ ᱦᱚᱸ ᱚᱱᱛᱮ ᱨᱮ ᱫᱚ ᱱᱟᱹᱭᱦᱟᱹᱨ ᱨᱮᱭᱟᱜ ᱜᱮ᱾ ᱦᱮᱸ᱾ ᱟᱨ ᱢᱤᱫᱴᱟᱝ ᱞᱚᱵ ᱜᱮ ᱡᱚ ᱠᱟᱱᱟ, ᱟᱫᱚ ᱵᱟᱭ ᱜᱚᱫ ᱦᱚᱪᱚᱣᱟᱜ ᱠᱟᱱᱟ, ᱵᱟᱠᱷᱟᱱ ᱵᱟᱹᱧ ᱫᱮᱠᱷᱟᱣ ᱫᱟᱲᱮᱭᱟᱯᱮᱭᱟ ᱦᱩᱱᱟᱹᱝ᱾ ᱫᱚ ᱚᱱᱛᱮ ᱪᱟᱞᱟᱜ ᱢᱮᱥᱮ, ᱫᱮᱠᱷᱟᱣ ᱠᱚ᱾ ᱟᱨ ᱱᱚᱜᱼᱚᱭ ᱱᱚᱣᱟ ᱫᱚ ᱢᱩᱞᱟᱹ ᱠᱟᱱᱟ ᱛᱟᱵᱚᱱᱟ, ᱚᱱᱟ ᱥᱚᱨᱠᱟᱨ ᱢᱩᱞᱟᱹ᱾ ᱟᱨ ᱟᱹᱛᱩ ᱫᱤᱥᱚᱢ ᱨᱮ ᱢᱟᱧ ᱫᱮᱠᱷᱟᱣ ᱟᱠᱟᱫ ᱜᱮ ᱛᱚ, ᱯᱩᱨᱟᱹ ᱜᱟᱱ ᱟᱠᱟᱱᱟ ᱟᱹᱠᱷᱨᱤᱧ᱾ ᱪᱮᱫ ᱢᱩᱞᱟᱹ? ᱦᱳᱭ᱾ ᱦᱳᱞᱥᱮᱞ ᱨᱮᱴ ᱛᱮ ᱟᱹᱠᱷᱨᱤᱧ ᱦᱩᱭᱩᱜᱼᱟ ᱥᱳᱢᱵᱟᱨ ᱦᱤᱞᱳᱜ ᱫᱚ᱾ ᱢᱤᱫᱴᱟᱝ 1 ᱴᱟᱠᱟ᱾ ᱠᱷᱟᱱ ᱤᱧ ᱢᱟᱨᱠᱮᱴ ᱛᱮ ᱟᱹᱜᱩ ᱦᱩᱭᱩᱜᱼᱟ, ᱚᱠᱚᱭ ᱠᱚ ᱱᱟᱜ ᱯᱮ ᱧᱮᱞᱟ ᱛᱟᱵᱚᱱ ᱛᱮᱦᱮᱧ᱾ ᱦᱳᱭ᱾ ᱢᱟᱨᱠᱮᱴ ᱦᱤᱡᱩᱜᱼᱟ, 5 ᱴᱟᱠᱟ ᱠᱟᱛᱮ ᱦᱚᱸᱧ ᱮᱢᱟ ᱯᱮᱭᱟ, ᱪᱮᱫ ᱪᱤᱠᱟᱹᱭᱮᱱᱟ, ᱡᱚᱢ ᱠᱟᱜ ᱯᱮ ᱵᱟᱪᱷᱟ᱾ ᱦᱮᱸ, ᱪᱤᱠᱟᱹᱭᱟᱢ? ᱮᱱᱦᱤᱞᱳᱜ ᱢᱮᱱᱫᱟᱹᱧ, ᱟᱞᱮ ᱫᱚᱞᱮ ᱥᱟᱵᱥᱠᱨᱟᱭᱵᱟᱨ ᱠᱟᱱᱟ ᱜᱚᱢᱠᱮ᱾ ᱚᱱᱠᱟ ᱧᱚᱜ ᱯᱮ ᱱᱟᱜ ᱪᱮ᱾ ᱯᱷᱤᱨᱤ ᱛᱮᱧ ᱮᱢᱟ ᱯᱮᱭᱟ᱾ ᱪᱟᱥ ᱟᱠᱟᱫ ᱫᱚ᱾ ᱟᱪᱪᱷᱟ, ᱚᱱᱟ ᱵᱮᱸᱜᱟᱲ ᱠᱚᱦᱚᱸ ᱛᱟᱵᱚᱱ ᱯᱩᱨᱟᱹ ᱦᱟᱭᱵᱨᱤᱰ, ᱢᱟᱱᱮ ᱦᱟᱭᱵᱨᱤᱰ ᱞᱮᱠᱟ ᱜᱮ ᱱᱚᱜᱼᱚᱭ᱾ ᱦᱟᱹᱱᱤ ᱢᱟᱨᱟᱝ ᱟᱠᱟᱱᱟᱭ ᱦᱟᱭᱮᱥᱴ᱾ ᱱᱤᱛᱚᱝ ᱯᱩᱨᱟᱹ ᱯᱷᱟᱫᱟ ᱛᱮᱧ ᱫᱮᱠᱷᱟᱣ ᱟᱯᱮ ᱠᱟᱱᱟ᱾ ᱦᱮᱸ, ᱡᱟᱹᱥᱛᱤ ᱟᱞᱚᱵᱤᱱ ᱯᱷᱟᱫᱟᱭᱟ, ᱰᱟᱹᱨ ᱠᱚ ᱨᱟᱹᱯᱩᱫᱚᱜᱼᱟ᱾ ᱟᱨ ᱪᱮᱫ ᱞᱮᱠᱟ ᱛᱮ ᱱᱚᱣᱟ ᱠᱚᱢᱟ ᱫᱟᱜ ᱵᱟᱹᱠᱤᱱ ᱫᱩᱞᱟᱜ ᱠᱟᱱ ᱛᱮ ᱚᱱᱠᱟ ᱵᱟᱭ ᱢᱟᱨᱟᱝ ᱫᱟᱲᱮᱭᱟᱜᱼᱟ᱾ ᱮᱠᱫᱚᱢ ᱥᱚᱸᱜᱮ ᱚᱨᱮᱜᱼᱟᱭ᱾ ᱥᱚᱸᱜᱮ ᱜᱮ ᱚᱨᱟ᱾ ᱦᱟᱸᱰᱮ ᱵᱟᱦᱟ, ᱢᱮᱱ ᱟᱠᱟᱫ ᱵᱤᱱᱟ ᱯᱮᱨᱟ᱾ ᱵᱟᱦᱟ ᱠᱟᱹᱡ ᱟᱹᱜᱩ ᱧᱚᱜ ᱢᱮ, ᱠᱟᱹᱡ ᱯᱨᱚᱯᱳᱡᱽ᱾ ᱵᱟᱨ ᱵᱟᱹᱴᱤ ᱜᱟᱱ ᱱᱚᱰᱮ ᱫᱩᱞ ᱦᱩᱭᱩᱜ ᱜᱮᱭᱟ᱾ ᱟᱫᱚ ᱯᱨᱚᱯᱳᱡᱽ ᱧᱚᱜᱤᱧ ᱢᱮ ᱥᱮᱛᱟᱜ ᱨᱮ᱾ ᱪᱮᱨᱦᱟ ᱵᱟᱦᱟᱜ ᱠᱟᱱᱟ ᱛᱮᱦᱮᱧ ᱪᱮ? ᱟᱹᱰᱤ ᱪᱮᱨᱦᱟ ᱵᱟᱦᱟᱜ ᱠᱟᱱᱟ᱾ ᱥᱟᱥᱟᱝ ᱜᱮ᱾ ᱚᱠᱟᱨᱤᱧ ᱧᱮᱞ ᱞᱟᱜᱼᱟ ᱜᱚ? ᱚᱠᱟ ᱟᱹᱛᱩ ᱨᱮ ᱪᱚ? ᱢᱟᱱᱮ ᱠᱩᱞᱦᱤ ᱫᱷᱟᱨᱮ ᱫᱷᱟᱨᱮ ᱤᱭᱟᱹ ᱨᱮ, ᱛᱩᱨᱥᱤ ᱵᱩᱱᱤ ᱨᱮ᱾ ᱟᱵᱚ ᱚᱱᱟ ᱵᱩᱨᱩ ᱵᱷᱤᱛᱤᱨ ᱛᱩᱨᱥᱤ ᱵᱩᱱᱤ᱾ ᱪᱮᱫ ᱠᱩᱨᱥᱤ ᱵᱷᱟᱸᱜᱟ᱾ ᱯᱩᱨᱟᱹ ᱢᱟᱱᱮ ᱚᱱᱟ ᱠᱩᱞᱦᱤ ᱫᱷᱟᱨᱮ ᱫᱷᱟᱨᱮ ᱛᱮ ᱯᱩᱨᱟᱹ ᱯᱩᱸᱰ ᱜᱮ ᱛᱟᱦᱮᱸ ᱠᱟᱱᱟ᱾ ᱱᱚᱝᱠᱟᱱᱟᱜ ᱜᱮ? ᱦᱳᱭ, ᱱᱚᱝᱠᱟᱱᱟᱜ ᱜᱮ, ᱯᱩᱨᱟᱹ ᱢᱟᱨᱟᱝ ᱢᱟᱨᱟᱝ᱾ ᱛᱚ ᱥᱟᱱᱟᱢ ᱠᱚ ᱡᱚᱦᱟᱨ ᱜᱮ, ᱟᱹᱞᱤᱧ ᱯᱟᱦᱴᱟ ᱠᱷᱚᱱ ᱛᱮᱦᱮᱧ ᱫᱚᱞᱤᱧ ᱯᱨᱚᱯᱳᱡᱽ ᱠᱟᱱᱟ ᱛᱟᱵᱚᱱ ᱟᱵᱚᱭᱤᱡ ᱢᱮᱰᱟᱢ᱾ ᱡᱚᱦᱟᱨ, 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 I love you. Propose, propose ᱵᱟᱦᱟ᱾ ᱤᱱᱟᱹᱜ ᱜᱮ᱾ ᱵᱟᱹᱵᱩ ᱦᱚᱸᱭ ᱯᱨᱚᱯᱳᱡᱽ ᱠᱟᱱᱟ᱾ ᱦᱮᱸ᱾ ᱪᱮᱫ ᱮᱢ ᱢᱮᱱ ᱠᱮᱜᱼᱟ? I love you to you. I love you to you. ᱦᱳᱭ, ᱵᱟᱭ ᱢᱮᱱ ᱫᱟᱲᱮᱭᱟᱜ ᱠᱟᱱᱟ ᱛᱟᱵᱚᱱ᱾ ᱱᱮ, ᱤᱧ ᱯᱟᱦᱴᱟ ᱥᱮᱫ ᱠᱷᱚᱱ ᱦᱚᱸ ᱞᱮᱸᱜᱟ ᱛᱤ ᱛᱮ᱾ I love you to you. I love you to you. ᱟᱨ ᱱᱚᱰᱮ ᱫᱚ ᱛᱟᱵᱚ ᱢᱮᱱᱟᱜᱼᱟ, ᱱᱚᱰᱮᱱᱟᱜ ᱡᱟᱦᱟᱸ ᱠᱚᱥᱲᱟ ᱟᱲᱟᱜ ᱛᱟᱦᱮᱸ ᱠᱟᱱᱟ, ᱱᱚᱣᱟ ᱠᱚᱫᱚ ᱩᱡᱟᱹᱲ ᱦᱩᱭᱱᱟ, ᱢᱟᱱᱮ ᱥᱤᱫ ᱠᱮᱜᱼᱟ ᱞᱮ᱾ ᱟᱨ ᱱᱚᱰᱮ ᱢᱮᱱᱟᱜᱼᱟ ᱟᱹᱲᱩ ᱫᱟᱨᱮ, ᱟᱹᱲᱩ ᱟᱲᱟᱜ ᱱᱟᱦᱟᱜ ᱡᱚᱢ ᱦᱩᱭᱩᱜᱼᱟ᱾ ᱮ ᱜᱚ, ᱢᱟᱨᱮᱭᱮᱱ ᱛᱟᱢᱟ᱾ ᱱᱚᱣᱟ ᱱᱚᱝᱠᱟ᱾ ᱟᱡ ᱮᱢ ᱚᱞ ᱦᱚᱪᱚᱭ ᱨᱮ ᱥᱮᱱ ᱫᱚ᱾ ᱦᱳᱭᱛᱳ, ᱟᱡ ᱚᱞ ᱦᱚᱪᱚᱭ ᱢᱮ᱾ ᱥᱩᱨᱩᱭᱮᱱᱟ ᱛᱟᱵᱚ ᱫᱚ᱾ ᱥᱩᱨᱩᱭᱮᱱᱟ᱾ ᱤᱧᱟᱹᱜ ᱱᱚᱜᱼᱚᱭ ᱱᱚᱣᱟ᱾ ᱤᱧᱟᱹᱜ ᱱᱚᱜᱼᱚᱭ ᱱᱚᱣᱟ᱾ ᱫᱩᱲᱩᱵ ᱢᱮ, ᱫᱩᱲᱩᱵ ᱢᱮ᱾ ᱟᱱᱰᱟ ᱵᱷᱟᱡ, ᱟᱱᱰᱟ ᱢᱚᱥᱞᱟ ᱟᱨ ᱨᱩᱴᱤ᱾ ᱟᱱᱰᱟ ᱢᱚᱥᱞᱟ᱾ ᱠᱮᱴᱮᱡ ᱠᱮᱴᱮᱡ ᱜᱮᱭᱟ ᱛᱚ ᱨᱩᱴᱤ᱾ ᱟᱢ ᱜᱮ ᱛᱟᱵᱚᱱ᱾ ᱪᱮᱫ ᱞᱮᱠᱟ ᱪᱚ ᱠᱮᱴᱮᱡ ᱮᱱᱟᱢ? ᱫᱮᱪᱟ᱾ ᱢᱚᱪᱟ ᱠᱷᱚᱱᱟᱜ ᱦᱟᱹᱥᱩᱣᱟ᱾ ᱥᱟᱱᱰᱮ ᱯᱟᱨᱴᱤ ᱦᱩᱭᱩᱜ ᱠᱟᱱᱟ᱾ ᱛᱟᱦᱮᱱᱟᱹᱧ ᱪᱮᱫᱟᱜ ᱤᱧ ᱦᱚᱸ? ᱱᱚᱰᱮᱧ ᱢᱮᱥᱟ ᱧᱚᱜ ᱞᱮᱱᱜᱮ᱾ ᱡᱚᱢ ᱧᱚᱜᱟᱞᱮ᱾ ᱫᱮᱵᱚ ᱫᱩᱞᱟᱹᱲ ᱛᱮ ᱠᱟᱹᱡ ᱟᱸᱡᱚᱢ ᱧᱚᱜ ᱟᱹᱧ ᱢᱮ᱾ ᱟᱸᱡᱚᱢ, ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱞᱮᱠᱟ ᱥᱤᱵᱤᱞ ᱠᱟᱱᱟ ᱪᱮ ᱵᱟᱝ ᱛᱟᱢ? ᱥᱤᱵᱤᱞ ᱠᱟᱱᱟ᱾ ᱛᱚ ᱱᱚᱜᱼᱚᱭ ᱱᱚᱝᱠᱟ ᱛᱟᱵᱚ ᱦᱚᱯᱚᱱ ᱫᱷᱟᱨᱟ ᱵᱞᱚᱜ, ᱦᱚᱞᱟ ᱵᱷᱤᱰᱤᱭᱳ ᱵᱟᱹᱞᱤᱧ ᱟᱲᱟᱜ ᱞᱮᱫ ᱛᱮ ᱠᱩᱥᱤ ᱵᱟᱭ ᱵᱩᱡᱷᱟᱹᱜ ᱠᱟᱱᱟ ᱢᱚᱱᱮ ᱨᱮ, ᱛᱚ ᱦᱩᱰᱤᱧ ᱫᱷᱟᱨᱟ ᱨᱮᱦᱚᱸ ᱟᱲᱟᱜ ᱦᱩᱭᱩᱜ ᱠᱟᱱᱟ᱾ ᱟᱨ ᱛᱮᱦᱮᱧ ᱛᱟᱵᱚ ᱨᱚᱵᱤᱵᱟᱨ ᱠᱟᱱᱟ ᱱᱟᱦᱟᱜ, ᱟᱨ ᱪᱮᱫ ᱠᱚ ᱯᱮ ᱟᱭᱴᱮᱢᱮᱜᱼᱟ, ᱪᱮᱫ ᱚᱠᱟ ᱠᱚ ᱥᱮᱫ ᱯᱮ ᱪᱟᱞᱟᱜ ᱠᱟᱱᱟ, ᱪᱷᱩᱴᱤ ᱫᱤᱱ ᱠᱟᱱᱟ᱾ ᱟᱨ ᱠᱚᱞᱮᱡᱽ ᱵᱮᱴᱟ ᱵᱤᱴᱤ ᱠᱚᱢᱟ ᱛᱮᱦᱮᱧ ᱢᱟ ᱪᱷᱩᱴᱤ, ᱟᱨ ᱚᱠᱟ ᱥᱮᱫ ᱠᱚᱯᱮ ᱪᱟᱞᱟᱜ ᱠᱟᱱᱟ? ᱟᱨ ᱰᱤᱥᱮᱢᱵᱚᱨ ᱯᱨᱳᱜᱨᱟᱢ ᱠᱚᱯᱮ ᱪᱟᱞᱟᱜ ᱠᱟᱱ ᱛᱟᱵᱚᱱ, ᱯᱤᱠᱱᱤᱠ ᱯᱤᱠᱱᱤᱠ ᱠᱚᱯᱮ ᱦᱚᱦᱚ ᱧᱚᱜ ᱟᱞᱮ ᱯᱮ ᱟᱞᱮ ᱠᱚ᱾ ᱦᱳᱭ᱾ ᱯᱤᱠᱱᱤᱠ ᱠᱚᱯᱮ ᱪᱟᱞᱟᱜ ᱠᱟᱱ ᱠᱷᱟᱱ ᱛᱟᱵᱚ ᱱᱚᱣᱟ ᱰᱤᱥᱮᱢᱵᱚᱨ ᱞᱟᱥᱴ ᱢᱟᱥ ᱨᱮ ᱚᱠᱚᱭ ᱠᱚᱯᱮ ᱪᱟᱞᱟᱜ ᱠᱟᱱ ᱠᱷᱟᱱ ᱠᱟᱹᱡ ᱦᱚᱦᱚ ᱧᱚᱜ ᱯᱮ ᱞᱟᱹᱭᱮᱫᱼᱟᱭ᱾ ᱦᱳᱭ, ᱢᱟᱱᱮ ᱧᱟᱯᱟᱢ ᱧᱚᱜᱚᱜ ᱟᱵᱚ, ᱤᱭᱟᱹ, ᱥᱚᱸᱜᱮ ᱠᱚ ᱧᱟᱢᱚᱜ ᱫᱚ, ᱚᱱᱟ ᱦᱤᱥᱟᱹᱵ ᱛᱮ᱾ ᱟᱨ ᱱᱚᱣᱟ ᱵᱚᱪᱷᱚᱨ ᱢᱟ ᱪᱤᱠᱮᱱ ᱢᱚᱴᱚᱱ ᱜᱮ ᱢᱟᱱᱟᱣ ᱦᱩᱭᱩᱜᱼᱟ ᱥᱮ᱾ ᱦᱳᱭ᱾ ᱚᱱᱟ ᱛᱮ ᱱᱟᱜ ᱞᱮ ᱢᱮᱱᱟ, ᱟᱯᱮ ᱥᱟᱞᱟᱜ ᱛᱮ ᱟᱞᱮ ᱦᱚᱸ ᱯᱟᱪᱮ᱾ ᱦᱳᱭ᱾ ᱛᱚ ᱴᱷᱤᱠ ᱜᱮᱭᱟ ᱛᱟᱵᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜᱼᱟ ᱵᱚ᱾ ᱫᱮᱞᱟ, ᱦᱤᱡᱩᱜ ᱵᱮᱱ, ᱦᱤᱡᱩᱜ ᱵᱮᱱ, ᱦᱤᱡᱩᱜ ᱵᱮᱱ᱾ ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫ ᱠᱟᱜᱼᱟ᱾ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱪᱮᱱᱮᱞ ᱪᱤᱠᱟ ᱠᱟᱜᱼᱟ ᱠᱚ? ᱥᱟᱵᱥᱠᱨᱟᱭᱤᱵ᱾ ᱟᱨ like, like, comment, comment, YouTuber, YouTuber comment ᱠᱟᱜ ᱯᱮ ᱟᱞᱮᱭᱟᱜ ᱪᱮᱱᱮᱞ᱾ ᱵᱮᱞ ᱟᱭᱠᱚᱱ ᱚᱛᱟ ᱠᱟᱜ ᱯᱮ᱾ ᱵᱮᱞ ᱟᱭᱠᱚᱱ ᱢᱮᱱ ᱢᱮ᱾ ᱵᱮᱞ ᱟᱭᱠᱚᱱ ᱚᱛᱟᱭ ᱯᱮ᱾ ᱚᱛᱟᱭ ᱯᱮ᱾ ᱟᱞᱚᱯᱮ ᱰᱩᱵᱩᱡ ᱦᱚᱪᱚᱣᱟᱜ᱾ ᱟᱞᱚᱯᱮ ᱰᱩᱵᱩᱡ ᱦᱚᱪᱚᱣᱟᱜ᱾ ᱦᱳᱭ᱾ ᱟᱨᱦᱚᱸ ᱱᱚᱝᱠᱟ ᱜᱮ, ᱟᱨᱦᱚᱸ ᱱᱚᱝᱠᱟ ᱜᱮ ᱟᱨᱦᱚᱸ ᱱᱚᱝᱠᱟ ᱜᱮ ᱵᱷᱤᱰᱤᱭᱳ ᱠᱚᱨᱮ ᱧᱮᱞ ᱵᱟᱲᱟ ᱞᱮᱯᱮ᱾ ᱵᱷᱤᱰᱤᱭᱳ ᱨᱮ ᱧᱮᱞ ᱵᱟᱲᱟ ᱞᱮᱯᱮ᱾ ᱦᱳᱭ᱾ ᱢᱟ ᱛᱚᱵᱮ ᱥᱟᱱᱟᱢ ᱠᱚ ᱡᱚᱦᱟᱨ᱾ ᱵᱟᱭ ᱵᱟᱭ᱾ ᱡᱚᱦᱟᱨ ᱜᱮ᱾